ᱚᱞᱪᱤᱠᱤ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ᱾ ᱱᱚᱰᱮ ᱫᱚ ᱡᱟᱦᱟᱸ ᱞᱮᱠᱟ ᱛᱮᱜᱮ ᱮᱱᱤ ᱦᱟᱣ ᱟᱞᱮ ᱚᱞᱪᱤᱠᱤ ᱞᱮ ᱵᱤᱨᱳᱫᱟ, ᱚᱞᱪᱤᱠᱤ ᱫᱚ ᱵᱟᱞᱮ ᱦᱩᱭ ᱦᱚᱪᱚᱣᱟᱜᱼᱟ᱾ ᱚᱞᱪᱤᱠᱤ ᱫᱚ ᱵᱟᱞᱮ ᱦᱩᱭ ᱦᱚᱪᱚᱣᱟᱜᱼᱟ ᱟᱨ ᱟᱞᱮ ᱫᱚᱞᱮ ᱠᱚᱭᱚᱜ ᱠᱟᱜᱼᱟ, ᱴᱷᱤᱠ ᱜᱮᱭᱟ? ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱞᱟᱹᱭ ᱯᱮᱭᱟᱹᱧ ᱥᱮᱧ ᱟᱸᱡᱚᱢ ᱯᱮᱭᱟ ᱡᱮ ᱵᱚᱞᱮ ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢᱟ ᱡᱮ ᱵᱚᱞᱮ ᱚᱞᱪᱤᱠᱤ ᱞᱤᱯᱤ ᱨᱮᱱ ᱛᱤᱱᱟᱹᱜ ᱜᱟᱱ ᱜᱟᱸᱰᱨᱟ ᱛᱤᱡᱩ ᱢᱮᱱᱟᱜ ᱠᱚᱣᱟ, ᱥᱟᱱᱟᱢ ᱜᱟᱸᱰᱨᱟ ᱛᱤᱡᱩ ᱱᱚᱰᱮ ᱠᱚ ᱡᱟᱣᱨᱟ ᱟᱠᱟᱱᱟ ᱟᱨ ᱠᱚ ᱢᱮᱱᱫᱟ ᱡᱮ ᱵᱚᱞᱮ ᱚᱞᱪᱤᱠᱤ ᱞᱤᱯᱤ ᱫᱚ ᱵᱟᱞᱮ ᱞᱟᱹᱜᱩ ᱦᱚᱪᱚᱣᱟᱜᱼᱟ, ᱦᱟᱨ ᱴᱟᱭᱤᱢ ᱟᱞᱮ ᱫᱚᱞᱮ ᱵᱤᱨᱩᱫᱟ, ᱱᱚᱣᱟ ᱠᱟᱛᱷᱟ ᱠᱚ ᱢᱮᱱ ᱦᱚᱪᱚᱭᱮᱫ ᱠᱟᱱᱟ᱾ ᱛᱚ ᱭᱟᱨ ᱜᱟᱛᱮ ᱠᱚ, ᱱᱚᱣᱟ ᱜᱮ ᱯᱷᱩᱞ ᱰᱤᱴᱮᱞᱥ ᱵᱷᱟᱵᱮ ᱵᱩᱡᱷᱟᱹᱣ ᱞᱟᱹᱜᱤᱫ ᱛᱮ, ᱵᱟᱲᱟᱭ ᱞᱟᱹᱜᱤᱫ ᱛᱮ ᱟᱨ ᱪᱮᱫ ᱪᱮᱫ ᱠᱚᱠᱚ ᱢᱮᱱ ᱠᱟᱜᱼᱟ, ᱚᱱᱟ ᱜᱮ ᱢᱤᱫ ᱵᱟᱨ ᱠᱟᱛᱷᱟ ᱨᱤᱯᱞᱟᱭ ᱵᱚᱱ ᱮᱢᱟᱣ ᱠᱚᱣᱟ ᱟᱨ ᱩᱱᱠᱩᱣᱟᱜ ᱠᱟᱛᱷᱟ ᱦᱚᱸᱵᱚᱱ ᱟᱸᱡᱚᱢ ᱛᱟᱠᱚᱣᱟ ᱡᱮ ᱠᱟᱛᱷᱟ ᱪᱮᱫ ᱠᱚ ᱢᱮᱱ ᱠᱟᱜᱼᱟ ᱟᱨ ᱟᱵᱚ ᱦᱚᱸ ᱨᱤᱯᱞᱟᱭ ᱵᱚᱱ ᱮᱢ ᱫᱮ ᱠᱚᱣᱟ, ᱴᱷᱤᱠ ᱜᱮᱭᱟ? ᱛᱚ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱡᱟᱦᱟᱸᱭ ᱜᱟᱛᱮ ᱠᱚ ᱱᱟᱣᱟ ᱜᱮᱭᱟ ᱯᱮ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱣᱟ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱱᱚᱣᱟ ᱨᱮ ᱞᱤᱝᱜᱩᱭᱤᱥᱴᱤᱠ ᱞᱮᱠᱟᱛᱮ, ᱢᱮᱛᱟᱜ ᱢᱮ, ᱵᱷᱟᱥᱟ ᱵᱤᱜᱽᱭᱟᱱ ᱨᱮᱭᱟᱜ ᱯᱟᱲᱦᱟᱣ ᱦᱚᱸ ᱵᱟᱝ ᱦᱩᱭ ᱠᱟᱱᱟ, ᱚᱫᱷᱭᱚᱭᱚᱱ ᱵᱟᱝ ᱦᱩᱭ ᱠᱟᱱᱟ᱾ ᱫᱷᱚᱱᱤ ᱵᱤᱜᱽᱭᱟᱱ ᱨᱮᱭᱟᱜ ᱛᱷᱚᱲᱟ ᱜᱟᱱ ᱦᱚᱸ ᱱᱚᱣᱟ ᱨᱮ ᱚᱫᱷᱭᱚᱭᱚᱱ ᱵᱟᱠᱚ ᱚᱫᱷᱭᱚᱭᱚᱱ ᱠᱟᱫᱟ ᱟᱨ ᱛᱷᱚᱲᱟ ᱜᱟᱱ ᱦᱚᱸ ᱴᱟᱪ ᱵᱟᱭ ᱴᱟᱪ ᱫᱟᱲᱮᱭᱟᱜ ᱠᱟᱱᱟ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵ ᱪᱮᱱᱮᱞ ᱟᱨ ᱱᱚᱣᱟ ᱵᱷᱩᱥᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱤᱱᱴᱨᱳ ᱢᱟ ᱯᱮ ᱧᱮᱞ ᱪᱩᱠᱟᱹᱣ ᱠᱮᱫ ᱜᱮᱭᱟ, ᱢᱮᱱᱠᱷᱟᱱ ᱱᱤᱭᱟᱹ ᱞᱟᱦᱟᱨᱮ ᱡᱟᱦᱟᱸ ᱩᱱᱤ ᱫᱟᱫᱟ ᱦᱚᱲᱮ ᱢᱮᱱ ᱠᱮᱫᱟ ᱡᱮ ᱵᱚᱞᱮ ᱵᱤᱜᱽᱜᱟᱱᱤᱠ ᱵᱷᱟᱵᱮ ᱚᱞᱪᱤᱠᱤ ᱵᱷᱟᱥᱟ ᱫᱚ ᱵᱟᱝ ᱞᱟᱹᱜᱩ ᱟᱠᱟᱱᱟ ᱥᱮ ᱵᱤᱜᱽᱜᱟᱱᱤᱠ ᱵᱷᱟᱵᱮ ᱯᱚᱨᱤᱪᱚᱭ ᱵᱟᱹᱱᱩᱜᱼᱟ, ᱱᱚᱣᱟ ᱠᱟᱛᱷᱟᱭ ᱢᱮᱱ ᱦᱚᱪᱚᱭᱮᱫᱟ, ᱥᱯᱚᱥᱴᱚ ᱵᱷᱟᱵᱮ ᱤᱧ ᱞᱟᱹᱭ ᱯᱮ ᱠᱟᱱᱟ᱾ ᱛᱚ ᱤᱧ ᱞᱟᱹᱭ ᱯᱮ ᱠᱟᱱᱟ ᱜᱟᱛᱮ ᱠᱚ, ᱡᱮ ᱵᱚᱞᱮ ᱟᱥᱟᱢ ᱨᱮ ᱚᱸᱰᱮᱱᱤᱡ ᱥᱚᱨᱠᱟᱨ ᱫᱚᱭ ᱵᱚᱠᱟ ᱜᱮᱭᱟ ᱛᱮ ᱚᱞᱪᱤᱠᱤ ᱵᱷᱟᱥᱟᱭ ᱞᱟᱹᱜᱩ ᱠᱮᱫᱟ? ᱩᱲᱤᱥᱥᱟ ᱨᱮ, ᱩᱲᱤᱥᱥᱟ ᱨᱮᱱ ᱥᱚᱨᱠᱟᱨ ᱫᱚ ᱪᱤᱠᱟ ᱵᱚᱠᱟ ᱜᱮᱭᱟ ᱚᱸᱰᱮ ᱞᱟᱹᱜᱩ ᱠᱮᱫᱟ? ᱵᱟᱝᱜᱟᱞ ᱨᱮᱱ, ᱵᱟᱝᱜᱟᱞ ᱫᱤᱥᱚᱢ ᱨᱮᱦᱚᱸ ᱚᱞᱪᱤᱠᱤ ᱞᱟᱹᱜᱩ ᱠᱟᱜᱼᱟ᱾ ᱪᱤᱠᱟ ᱵᱟᱝᱜᱟᱞ ᱫᱤᱥᱚᱢ ᱨᱮᱱ ᱥᱚᱨᱠᱟᱨ ᱫᱚᱭ ᱵᱚᱠᱟ ᱜᱮᱭᱟᱭ? ᱥᱮ ᱢᱟᱥᱴᱟᱨ ᱵᱟᱹᱱᱩᱜ ᱠᱚᱣᱟ ᱥᱮ ᱪᱤᱞᱤ ᱵᱟᱹᱱᱩᱜ ᱠᱚᱣᱟ? ᱛᱚ ᱤᱧ ᱞᱟᱹᱭ ᱯᱮ ᱠᱟᱱᱟ ᱜᱟᱛᱮ ᱠᱚ, ᱱᱩᱠᱩ ᱡᱟᱦᱟᱸ ᱜᱟᱸᱰᱨᱟ ᱛᱤᱡᱩ ᱚᱸᱰᱮ ᱠᱚ ᱨᱚᱲᱮᱫ ᱠᱟᱱᱟ, ᱱᱩᱠᱩ ᱫᱚ ᱢᱤᱫ ᱴᱟᱭᱤᱯ ᱨᱮᱱ ᱜᱟᱸᱰᱨᱟ ᱛᱤᱡᱩ ᱠᱟᱱᱟ ᱠᱚ᱾ ᱠᱟᱨᱚᱱ ᱪᱮᱫᱟᱜ ᱥᱮ ᱱᱩᱠᱩ ᱫᱚ ᱥᱟᱱᱛᱟᱞᱤ ᱞᱤᱯᱤ ᱨᱮᱱᱟᱜ ᱠᱚ ᱵᱤᱨᱩᱫ ᱮᱫᱟ᱾ ᱦᱟᱨ ᱴᱟᱭᱤᱢ ᱡᱟᱵ ᱜᱮ ᱥᱟᱱᱛᱟᱞᱤ ᱞᱤᱯᱤ ᱨᱮᱱᱟᱜ ᱨᱟᱠᱟᱵ ᱥᱮᱱᱟᱜ ᱵᱚᱱ ᱪᱮᱥᱴᱟᱭᱟ, ᱩᱱ ᱴᱟᱭᱤᱢ ᱜᱮ ᱱᱟᱦᱟᱜ ᱱᱩᱠᱩ ᱜᱟᱸᱰᱨᱟ ᱛᱤᱡᱩ ᱫᱚ ᱵᱷᱤᱛᱨᱤ ᱵᱷᱤᱛᱨᱤ ᱛᱮᱠᱚ ᱦᱤᱡᱩᱜᱚᱜᱼᱟ ᱟᱨ ᱱᱟᱦᱟᱜ ᱚᱱᱟ ᱞᱤᱯᱤ ᱡᱚᱢ ᱨᱮᱱᱟᱜ ᱠᱚ ᱠᱳᱥᱤᱥᱟ᱾ ᱦᱮᱸ ᱜᱟᱛᱮ ᱠᱚ, ᱱᱩᱠᱩ ᱡᱟᱦᱟᱸᱭ ᱯᱮ ᱧᱮᱞ ᱠᱮᱫ ᱠᱚ ᱟᱨ ᱥᱮ ᱵᱟᱝ ᱱᱤᱛ ᱦᱚᱸᱵᱚᱱ ᱧᱮᱞ ᱠᱚᱣᱟ, ᱟᱨᱦᱚᱸ ᱠᱟᱛᱷᱟ ᱵᱚᱱ ᱟᱸᱡᱚᱢ ᱛᱟᱠᱚᱣᱟ ᱪᱮᱫ ᱠᱚᱠᱚ ᱢᱮᱱ ᱟᱠᱟᱫᱼᱟ᱾ ᱪᱚᱞᱚ ᱮᱱᱠᱷᱟᱱ ᱜᱟᱛᱮ ᱠᱚ, ᱱᱤᱭᱟᱹ ᱱᱮᱠᱥᱴ ᱨᱮ ᱪᱮᱫ ᱠᱚ ᱢᱮᱱ ᱟᱠᱟᱫᱼᱟ ᱚᱱᱟ ᱵᱚᱱ ᱟᱸᱡᱚᱢ ᱞᱮᱛᱟ ᱠᱚᱜᱮ᱾ ᱟᱵᱚᱣᱟᱜ ᱛᱤᱱᱟᱹᱜ ᱟᱲᱟᱝ ᱢᱮᱱᱟᱜᱼᱟ, ᱟᱵᱚᱣᱟᱜ ᱛᱤᱱᱟᱹᱜ ᱟᱲᱟᱝ ᱢᱮᱱᱟᱜᱼᱟ, ᱱᱚᱣᱟ ᱚᱞ ᱪᱤᱠᱤ ᱛᱤᱨᱮ ᱟᱢ ᱚᱱᱟ ᱵᱚᱨᱱᱚᱢᱟᱞᱟᱢ ᱧᱮᱞᱟ, ᱛᱚ ᱵᱚᱨᱱᱚᱢᱟᱞᱟ ᱧᱮᱞ ᱛᱮᱜᱮᱢ ᱟᱹᱲᱤᱥᱚᱜᱼᱟ᱾ ᱱᱚᱣᱟ ᱞᱟᱹᱲᱦᱟᱹᱭ ᱫᱚ ᱵᱷᱟᱥᱟ ᱨᱮᱭᱟᱜ ᱫᱚ ᱛᱤᱥ ᱜᱮ ᱵᱟᱝ ᱠᱟᱱᱟ᱾ ᱛᱚ ᱜᱟᱛᱮ ᱠᱚ, ᱟᱸᱡᱚᱢ ᱠᱮᱫ ᱜᱮᱭᱟ ᱯᱮ, ᱱᱤᱛᱚᱝ ᱫᱚᱠᱚ ᱢᱮᱱᱮᱫ ᱠᱟᱱᱟ ᱵᱚᱨᱱᱚᱢᱟᱞᱟ ᱵᱟᱝ ᱴᱷᱤᱠᱟ᱾ ᱴᱷᱤᱠ ᱜᱮᱭᱟ, ᱵᱚᱨᱱᱚᱢᱟᱞᱟ ᱵᱟᱝ ᱴᱷᱤᱠᱟ ᱵᱟᱝᱢᱟ ᱩᱱᱠᱩ ᱠᱚ ᱢᱮᱱᱮᱫ ᱠᱟᱱᱟ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱱᱩᱠᱩ ᱡᱮ ᱠᱚ ᱢᱮᱱᱮᱫ ᱠᱟᱱ ᱡᱮ ᱵᱚᱨᱱᱚᱢᱟᱞᱟ ᱵᱟᱝ ᱴᱷᱤᱠᱟ, ᱩᱱᱠᱩ ᱫᱚ ᱮᱠᱪᱩᱣᱟᱞᱤ ᱱᱚᱣᱟ ᱚᱞᱪᱤᱠᱤ ᱞᱤᱯᱤ ᱡᱟᱦᱟᱸ ᱠᱟᱱᱟ, ᱚᱞᱪᱤᱠᱤ ᱵᱷᱟᱥᱟ ᱡᱟᱦᱟᱸ ᱠᱟᱱᱟ, ᱱᱚᱣᱟ ᱫᱚ ᱱᱩᱠᱩᱣᱟᱜ ᱫᱚ ᱵᱟᱝ ᱠᱟᱱᱟ᱾ ᱚᱱᱟ ᱠᱟᱨᱚᱱ ᱛᱮᱜᱮ ᱱᱩᱠᱩ ᱫᱚ ᱵᱚᱨᱱᱚᱢᱟᱞᱟ ᱦᱚᱸ ᱵᱟᱝ ᱠᱚ ᱴᱷᱤᱠᱟᱹᱱᱮᱫ ᱠᱟᱱᱟ ᱟᱨ ᱵᱚᱨᱱᱚᱢᱟᱞᱟ ᱦᱚᱸ ᱴᱷᱤᱠ ᱵᱟᱝ ᱠᱚ ᱵᱩᱡᱷᱟᱹᱣᱮᱫ ᱠᱟᱱᱟ᱾ ᱱᱚᱣᱟ ᱞᱟᱹᱲᱦᱟᱹᱭ ᱫᱚ ᱮᱠᱮᱱ ᱞᱤᱯᱤ ᱨᱮᱭᱟᱜ ᱞᱟᱹᱲᱦᱟᱹᱭ ᱠᱟᱱᱟ᱾ ᱟᱞᱮ ᱫᱚ ᱞᱤᱯᱤ ᱞᱮ ᱵᱤᱨᱳᱫᱷ ᱫᱟ᱾ ᱦᱮᱸ, ᱟᱨ ᱪᱮᱫ ᱠᱚ ᱢᱮᱱᱫᱟ? ᱡᱮ ᱩᱱᱠᱩ ᱫᱚᱠᱚ ᱢᱮᱱᱫᱟ ᱞᱤᱯᱤ ᱞᱮ ᱵᱤᱨᱳᱫᱷ ᱫᱟ᱾ ᱴᱷᱤᱠ ᱜᱮᱭᱟ, ᱢᱟᱱᱟᱜ ᱠᱟᱹᱱᱟᱹᱧ ᱞᱤᱯᱤ ᱵᱤᱨᱳᱫᱷ ᱫᱟ, ᱢᱮᱱᱠᱷᱟᱱ ᱚᱱᱟ ᱞᱤᱯᱤ ᱫᱚ ᱦᱮᱡ ᱮᱱᱟ ᱚᱠᱟ ᱠᱷᱚᱡ? ᱢᱟᱱᱮ ᱚᱱᱟ ᱞᱤᱯᱤ ᱫᱚ ᱵᱷᱟᱥᱟ ᱠᱷᱚᱡ ᱜᱮ ᱵᱮᱱᱟᱣ ᱠᱟᱱᱟ ᱛᱚ᱾ ᱚᱱᱟᱛᱮ ᱡᱟᱵ ᱜᱮ ᱟᱢ ᱞᱤᱯᱤᱢ ᱧᱩᱢᱟ, ᱛᱚ ᱵᱷᱟᱥᱟ ᱫᱚ ᱧᱩᱢ ᱛᱮᱜᱮ ᱞᱟᱜᱟᱣ ᱟᱢᱟ᱾ ᱴᱷᱤᱠ ᱜᱮᱭᱟ, ᱵᱷᱟᱥᱟ ᱟᱨ ᱞᱤᱯᱤ ᱫᱚ ᱟᱞᱟᱫᱟ ᱜᱮᱭᱟ, ᱚᱱᱟ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱡᱟᱵ ᱜᱮ ᱟᱢ ᱚᱱᱟ ᱞᱤᱯᱤ ᱨᱮᱱᱟᱜ ᱥᱠᱨᱤᱯᱴ ᱮᱢ ᱧᱩᱢᱟ, ᱛᱚ ᱩᱱ ᱡᱚᱠᱷᱚᱡ ᱜᱮ ᱟᱢ ᱠᱤᱱᱛᱩ ᱵᱷᱟᱥᱟ ᱫᱚ ᱧᱩᱢ ᱛᱮᱜᱮ ᱞᱟᱜᱟᱣ ᱟᱢᱟ᱾ ᱴᱷᱤᱠ ᱜᱮᱭᱟ, ᱦᱚᱲ ᱫᱚ ᱵᱚᱠᱟ ᱫᱚ ᱟᱞᱚᱯᱮ ᱵᱮᱱᱟᱣ ᱠᱚᱣᱟ᱾ ᱟᱯᱮ ᱡᱚᱵᱟᱵ ᱮᱢ ᱞᱟᱹᱜᱤᱫ ᱛᱮ ᱟᱯᱮ ᱣᱮᱴᱤᱝ ᱨᱮ ᱛᱟᱦᱮᱱ ᱯᱮ, ᱟᱯᱮ ᱡᱚᱵᱟᱵ ᱯᱮ ᱧᱟᱢᱟ ᱱᱚᱣᱟ ᱨᱮᱱᱟᱜ᱾ ᱚᱱᱟ ᱦᱚᱸ ᱱᱚᱣᱟ ᱤᱭᱟᱹᱛᱮᱞᱮ ᱵᱤᱨᱳᱫᱷ ᱫᱟ, ᱪᱮᱫᱟᱜ ᱡᱮ ᱚᱱᱟ ᱫᱚ ᱟᱱᱥᱟᱭᱮᱱᱴᱤᱯᱷᱤᱠ ᱜᱮᱭᱟ, ᱚᱵᱳᱭᱜᱟᱱᱤᱠ ᱜᱮᱭᱟ᱾ ᱟᱨ ᱟᱞᱮ ᱛᱚᱨᱠ ᱞᱟᱹᱜᱤᱫ ᱞᱮ ᱛᱮᱭᱟᱨ ᱜᱮᱭᱟ᱾ ᱡᱩᱫᱤ ᱟᱞᱮ ᱥᱚᱸᱜᱮ ᱛᱚᱨᱠ ᱞᱟᱹᱜᱤᱫ ᱠᱚ ᱛᱮᱭᱟᱨ ᱜᱮ ᱠᱷᱟᱡ, ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱡᱩᱫᱤ ᱟᱯᱮ ᱯᱮ ᱥᱟᱵᱤᱛ ᱠᱮᱫᱟ ᱵᱚᱞᱮ ᱱᱚᱣᱟ ᱵᱳᱭᱜᱟᱱᱤᱠ ᱜᱮᱭᱟ, ᱛᱚᱵᱮ ᱦᱮᱸ, ᱟᱞᱮ ᱦᱚᱸᱞᱮ ᱚᱱᱟᱞᱮ ᱟᱯᱱᱟᱨᱟ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱡᱮ ᱩᱱᱠᱩᱣᱟᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱚᱞᱪᱤᱠᱤ ᱞᱤᱯᱤ ᱡᱩᱫᱤ ᱵᱳᱭᱜᱟᱱᱤᱠ ᱜᱮ ᱠᱷᱟᱡ, ᱡᱩᱫᱤ ᱯᱮ ᱵᱩᱡᱷᱟᱹᱣ ᱫᱟᱲᱮᱣᱟᱞᱮᱭᱟ, ᱛᱟᱦᱚᱞᱮ ᱠᱷᱟᱡ ᱫᱚ ᱟᱞᱮ ᱫᱚ ᱚᱞᱪᱤᱠᱤ ᱞᱤᱯᱤ ᱞᱮ ᱟᱯᱱᱟᱨᱟ, ᱱᱚᱣᱟ ᱠᱟᱛᱷᱟ ᱠᱚ ᱢᱮᱱᱫᱟ᱾ ᱡᱩᱠᱛᱤ ᱛᱚᱨᱠᱚ ᱨᱮ ᱦᱤᱡᱩᱜ ᱠᱚ ᱢᱮᱱᱫᱟ, ᱡᱟᱦᱟᱸ ᱞᱮᱠᱟ ᱱᱚᱰᱮ ᱠᱟᱛᱷᱟ ᱟᱸᱡᱚᱢᱚᱜ ᱠᱟᱱᱟ ᱡᱮ ᱵᱚᱞᱮ ᱩᱱᱠᱩ ᱪᱮᱞᱮᱧᱡᱽ ᱠᱚ ᱮᱢᱚᱜᱚᱜ ᱠᱟᱱᱟ, ᱱᱚᱣᱟ ᱜᱮ ᱩᱱᱠᱩ ᱱᱚᱣᱟ ᱠᱚ ᱠᱷᱚᱡᱚᱜ ᱠᱟᱱᱟ ᱡᱮ ᱡᱩᱠᱛᱤ ᱛᱚᱨᱠᱚ ᱨᱮ ᱦᱤᱡᱩᱜ ᱯᱮ, ᱚᱞᱪᱤᱠᱤ ᱨᱮᱱ ᱡᱟᱦᱟᱸ ᱛᱤᱱᱟᱹᱜ ᱜᱮ ᱢᱟᱥᱴᱟᱨ ᱢᱮᱱᱟᱜ ᱯᱮᱭᱟ ᱥᱮ ᱥᱟᱱᱛᱟᱞ ᱯᱟᱨᱜᱟᱱᱟ ᱨᱮᱱ ᱡᱟᱦᱟᱸ ᱛᱤᱱᱟᱹᱜ ᱜᱮ ᱞᱟᱹᱴᱩ ᱞᱟᱹᱴᱩ ᱜᱟᱹᱠᱷᱩᱲᱤᱭᱟᱹ ᱢᱮᱱᱟᱜ ᱯᱮᱭᱟ, ᱟᱯᱮ ᱡᱩᱠᱛᱤ ᱛᱚᱨᱠᱚ ᱨᱮ ᱦᱤᱡᱩᱜ ᱯᱮ ᱟᱨ ᱱᱚᱣᱟ ᱥᱟᱵᱤᱛ ᱯᱮ, ᱱᱚᱣᱟ ᱠᱟᱛᱷᱟ ᱠᱚ ᱢᱮᱱ ᱦᱚᱪᱚᱭᱮᱫ ᱠᱟᱱᱟ᱾ ᱛᱚ ᱚᱱᱟᱜᱮ ᱱᱟᱦᱟᱜ ᱱᱩᱠᱩ ᱜᱟᱸᱰᱨᱟ ᱛᱩᱭᱩ ᱡᱟᱦᱟᱸ ᱠᱚ ᱢᱮᱱ ᱦᱚᱪᱚᱭᱮᱫ ᱠᱟᱱᱟ, ᱱᱩᱠᱩᱣᱟᱜ ᱡᱚᱵᱟᱵ ᱮᱢ ᱞᱟᱹᱜᱤᱫ ᱛᱮ ᱱᱟᱦᱟᱜ ᱟᱵᱚᱨᱮᱱ ᱡᱟᱦᱟᱸᱭ ᱜᱟᱹᱠᱷᱩᱲᱤᱭᱟᱹ ᱥᱮ ᱢᱟᱥᱴᱟᱨ ᱢᱟᱦᱟᱥᱚᱭ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱟᱦᱟᱜ ᱨᱮᱰᱤ ᱠᱟᱱᱟ ᱠᱚ᱾ ᱟᱯᱮ ᱣᱮᱴᱤᱝ ᱨᱮ ᱛᱟᱦᱮᱱ ᱯᱮ ᱟᱨ ᱤᱱᱛᱮᱡᱟᱨ ᱨᱮ ᱛᱟᱦᱮᱱ ᱯᱮ, ᱟᱯᱮ ᱱᱤᱥᱪᱚᱭ ᱱᱚᱣᱟ ᱨᱮᱱᱟᱜ ᱡᱚᱵᱟᱵ ᱯᱮ ᱧᱟᱢᱟ᱾ ᱥᱮ ᱟᱯᱮ ᱡᱩᱠᱛᱤ ᱛᱚᱨᱠᱚ ᱨᱮ ᱦᱤᱡᱩᱜ ᱯᱮ ᱢᱮᱱᱫᱟ, ᱡᱩᱠᱛᱤ ᱛᱚᱨᱠᱚ ᱞᱟᱹᱜᱤᱫ ᱦᱚᱸ ᱨᱮᱰᱤ ᱫᱚ ᱢᱮᱱᱟᱜ ᱞᱮ ᱜᱮᱭᱟ ᱟᱞᱮ ᱦᱚᱸ, ᱴᱷᱤᱠ ᱜᱮᱭᱟ? ᱴᱷᱤᱠ ᱴᱟᱭᱤᱢ ᱨᱮ ᱟᱯᱮ ᱱᱚᱣᱟ ᱨᱮᱱᱟᱜ ᱩᱛᱛᱚᱨ ᱯᱮ ᱧᱟᱢᱟ᱾ ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱪᱮᱫ ᱠᱚ ᱨᱚᱲ ᱠᱟᱜᱼᱟ ᱚᱱᱟ ᱵᱚᱱ ᱟᱸᱡᱚᱢ ᱞᱮᱠᱟᱜ ᱜᱮ᱾ ᱢᱮᱱᱠᱷᱟᱱ ᱟᱫᱚᱢ ᱦᱚᱲ, ᱟᱫᱚᱢ ᱥᱟᱱᱛᱟᱞ ᱚᱱᱠᱟᱱ ᱠᱚ ᱢᱮᱱᱟᱜ ᱠᱚᱣᱟ, ᱨᱚᱲ ᱠᱚ ᱟᱫ ᱠᱟᱫᱟ, ᱟᱫᱚ ᱱᱩᱠᱩ ᱜᱮᱠᱚ ᱟᱫ ᱠᱟᱱᱟ᱾ ᱛᱚ ᱜᱟᱛᱮ ᱠᱚ, ᱱᱩᱭ ᱡᱟᱦᱟᱸ ᱵᱚᱱ ᱧᱮᱞ ᱠᱮᱫᱮ, ᱱᱩᱭ ᱪᱩᱛ ᱱᱟᱹᱛᱷᱩ, ᱱᱩᱭ ᱫᱚ ᱡᱚᱛᱚ ᱦᱚᱲ ᱵᱚᱱ ᱴᱷᱤᱠᱟᱹᱱ ᱠᱟᱫᱮᱭᱟ ᱯᱟᱥᱮᱡ᱾ ᱱᱩᱭᱟᱜ ᱧᱩᱛᱩᱢ ᱫᱚ ᱦᱩᱭᱩᱜ ᱠᱟᱱᱟ ᱥᱟᱢᱤᱭᱮᱞ ᱥᱚᱨᱮᱱ, ᱴᱷᱤᱠ ᱜᱮᱭᱟ? ᱥᱟᱢᱤᱭᱮᱞ ᱥᱚᱨᱮᱱ, ᱡᱟᱦᱟᱸ ᱫᱚ ᱟᱵᱚᱨᱮᱱ ᱫᱟᱫᱟ ᱥᱤᱝᱨᱟᱹᱭ ᱥᱚᱨᱮᱱᱮ ᱚᱯᱚᱢᱟᱱ ᱞᱮᱫᱮᱭᱟ᱾ ᱱᱩᱭ ᱪᱩᱛ ᱱᱟᱹᱛᱷᱩᱣᱟᱜ ᱠᱟᱛᱷᱟ ᱢᱤᱫ ᱵᱟᱨ ᱠᱟᱛᱷᱟ ᱵᱚᱱ ᱟᱸᱡᱚᱢᱟ, ᱪᱮᱫ ᱮ ᱢᱮᱱᱫᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱡᱮᱭᱥᱮ ᱵᱚᱱ ᱢᱮᱱ ᱠᱮᱭᱟ, ᱫᱚᱠᱠᱷᱤᱱ ᱱᱟᱠᱷᱟ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱩᱱᱠᱩ ᱫᱚᱠᱚ ᱥᱟᱱᱛᱟᱲ ᱠᱟᱱᱟ᱾ ᱟᱵᱚ ᱫᱚ ᱩᱛᱛᱚᱨᱤ ᱱᱟᱠᱷᱟ ᱨᱮᱱ ᱛᱤᱱᱟᱹᱜ ᱦᱮᱱᱟᱜ ᱵᱚᱱᱟ, ᱟᱵᱚ ᱫᱚᱵᱚᱱ ᱥᱟᱱᱛᱟᱞ ᱠᱟᱱᱟ᱾ ᱡᱮᱭᱥᱮ ᱡᱟᱢᱥᱮᱫᱽᱯᱩᱨ ᱦᱩᱭᱱᱟ, ᱠᱚᱞᱦᱟᱱᱯᱟᱲᱟ ᱢᱚᱱᱰᱚᱞ ᱮᱨᱤᱭᱟ ᱦᱩᱭᱱᱟ, ᱤᱱᱟᱹ ᱠᱷᱚᱡ ᱩᱲᱤᱥᱥᱟ ᱦᱩᱭᱱᱟ, ᱵᱟᱝᱜᱟᱞ ᱦᱩᱭᱱᱟ, ᱱᱩᱠᱩ ᱱᱚᱣᱟ ᱠᱚᱨᱮᱱ ᱫᱚ ᱥᱟᱱᱛᱟᱞ ᱫᱚᱠᱚ ᱵᱟᱝ ᱠᱟᱱᱟ᱾ ᱤᱧᱟᱹᱜ ᱠᱟᱛᱷᱟ ᱟᱸᱡᱚᱢ ᱢᱮ, ᱥᱟᱱᱛᱟᱞ ᱫᱚ ᱜᱚᱴᱟ ᱵᱷᱟᱨᱚᱛ ᱨᱮ ᱢᱮᱱᱟᱜ ᱠᱚᱣᱟ᱾ ᱟᱥᱟᱢ ᱢᱮᱱᱢᱮ, ᱵᱟᱝᱜᱟᱞ ᱢᱮᱱᱢᱮ, ᱩᱲᱤᱥᱥᱟ ᱢᱮᱱᱢᱮ, ᱟᱨ ᱡᱟᱦᱟᱸ ᱟᱭᱢᱟ ᱟᱭᱢᱟ ᱡᱟᱭᱜᱟ ᱨᱮ, ᱡᱷᱟᱲᱠᱷᱚᱸᱰ ᱢᱮᱱᱢᱮ, ᱡᱟᱦᱟᱸ ᱨᱮᱜᱮ, ᱡᱚᱛᱚ ᱡᱟᱭᱜᱟ ᱨᱮᱜᱮ ᱢᱮᱱᱟᱜ ᱠᱚᱣᱟ ᱥᱟᱱᱛᱟᱞ ᱫᱚ᱾ ᱢᱮᱱᱠᱷᱟᱱ ᱟᱯᱮ ᱠᱤᱪᱷᱩᱴᱟ ᱢᱮᱱᱟᱜ ᱯᱮᱭᱟ ᱤᱝᱨᱮᱡᱽ ᱨᱮᱱ ᱤᱛᱟᱹ, ᱴᱷᱤᱠ ᱜᱮᱭᱟ? ᱟᱯᱮ ᱜᱮ ᱥᱟᱱᱟᱢ ᱵᱷᱟᱥᱟ ᱟᱨ ᱞᱤᱯᱤ, ᱵᱷᱟᱥᱟ ᱫᱚ ᱵᱟᱯᱮ ᱵᱤᱨᱳᱫᱷ ᱫᱟ, ᱞᱤᱯᱤ ᱯᱮ ᱵᱤᱨᱳᱫᱷ ᱫᱟ᱾ ᱢᱮᱱᱠᱷᱟᱱ ᱱᱚᱣᱟ ᱞᱤᱯᱤ ᱫᱚ ᱚᱠᱟ ᱠᱷᱚᱡ ᱦᱮᱡ ᱮᱱᱟ? ᱵᱷᱟᱥᱟ ᱠᱷᱚᱡ ᱜᱮᱛᱚ, ᱵᱷᱟᱥᱟ ᱠᱷᱚᱡ ᱜᱮᱛᱚ᱾ ᱟᱯᱮ ᱵᱟᱝ ᱫᱚ ᱥᱤᱫᱩ ᱠᱟᱹᱱᱦᱩ ᱯᱮ ᱢᱟᱱᱟᱣ ᱠᱤᱱ, ᱟᱯᱮ ᱵᱟᱝ ᱫᱚ ᱯᱷᱩᱞᱳ ᱡᱷᱟᱱᱚ ᱯᱮ ᱢᱟᱱᱟᱣ ᱠᱤᱱ, ᱟᱯᱮ ᱵᱟᱝ ᱫᱚ ᱵᱤᱨᱥᱟ ᱢᱩᱱᱰᱟ ᱯᱮ ᱢᱟᱱᱟᱣ ᱠᱤᱱ, ᱪᱤᱞᱤ ᱦᱚᱸ ᱵᱟᱯᱮ ᱢᱟᱱᱟᱣ ᱠᱮᱫ ᱠᱚᱣᱟ᱾ ᱛᱚ ᱚᱱᱟ ᱞᱮᱠᱟᱛᱮ ᱧᱮᱞᱚᱜᱚᱜ ᱠᱟᱱᱟ ᱡᱮ ᱟᱯᱮ ᱫᱚ ᱥᱟᱱᱛᱟᱲ ᱫᱚᱯᱮ ᱵᱟᱝ ᱠᱟᱱᱟ, ᱟᱯᱮ ᱫᱚ ᱤᱝᱨᱮᱡᱽ ᱠᱟᱱᱟ ᱯᱮ, ᱟᱯᱮ ᱫᱚ ᱢᱟᱱᱮ ᱤᱝᱨᱮᱡᱽ ᱨᱮᱱ ᱤᱛᱟᱹ ᱛᱮᱫ ᱠᱟᱱᱟ ᱯᱮ, ᱴᱷᱤᱠ ᱜᱮᱭᱟ? ᱟᱯᱮ ᱡᱟᱦᱟᱸ ᱞᱮᱠᱟ ᱠᱟᱛᱷᱟ ᱯᱮ ᱨᱚᱲᱮᱫ ᱠᱟᱱᱟ ᱟᱨ ᱡᱟᱦᱟᱸ ᱞᱮᱠᱟ ᱞᱤᱯᱤ ᱯᱮ ᱵᱤᱨᱳᱫᱷ ᱫᱟ, ᱱᱚᱣᱟ ᱠᱟᱛᱷᱟ ᱨᱮᱜᱮ ᱵᱩᱡᱷᱟᱹᱜ ᱠᱟᱱᱟ ᱡᱮ ᱥᱟᱹᱨᱤ ᱪᱮᱫ ᱠᱟᱱᱟ, ᱥᱟᱱᱟᱢ ᱠᱤᱪᱷᱩ ᱥᱚᱫᱚᱨᱚᱜ ᱠᱟᱱᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱪᱮᱫ ᱮ ᱢᱮᱱ ᱠᱟᱱᱟ, ᱱᱚᱣᱟ ᱵᱚᱱ ᱟᱸᱡᱚᱢ ᱞᱮᱛᱟᱭ ᱜᱮ᱾ ᱱᱩᱠᱩ ᱫᱚᱠᱚ ᱥᱟᱱᱛᱟᱲ ᱠᱟᱱᱟ ᱟᱨ ᱱᱩᱠᱩᱣᱟᱜ ᱨᱚᱲ ᱜᱮ ᱟᱫ ᱠᱟᱱᱟ᱾ ᱟᱨ ᱠᱚ ᱢᱮᱱᱫᱟ, "ᱨᱚᱲ ᱟᱫᱚᱜ ᱛᱟᱢᱟ, ᱟᱢ ᱦᱚᱸᱢ ᱟᱫᱚᱜᱼᱟ᱾" ᱱᱩᱠᱩ ᱟᱫ ᱠᱟᱱ ᱛᱟᱠᱚᱣᱟ, ᱟᱠᱚᱣᱟᱜ ᱨᱚᱲ ᱟᱫ ᱠᱚ, ᱟᱫ ᱪᱩᱠᱟᱹᱣ ᱜᱮᱭᱟ ᱠᱚ ᱩᱱᱠᱩ᱾ ᱟᱫᱚ ᱛᱚ ᱜᱟᱛᱮ ᱠᱚ, ᱱᱩᱠᱩ ᱜᱟᱸᱰᱨᱟ ᱛᱤᱡᱩᱣᱟᱜ ᱠᱟᱛᱷᱟ ᱯᱮ ᱟᱸᱡᱚᱢ ᱠᱮᱫᱟ, ᱡᱟᱦᱟᱸᱭ ᱫᱚ ᱩᱱᱤ ᱪᱩᱛ ᱱᱟᱹᱛᱷᱩ ᱥᱟᱢᱤᱭᱮᱞ ᱥᱚᱨᱮᱱ ᱡᱟᱦᱟᱸ ᱞᱮᱠᱟᱭ ᱞᱟᱹᱭ ᱦᱚᱪᱚᱭᱮᱫᱟ ᱡᱮ ᱵᱚᱞᱮ ᱩᱱᱠᱩᱣᱟᱜ ᱵᱷᱟᱥᱟ ᱠᱚ ᱟᱫ ᱟᱠᱟᱫᱼᱟ, ᱩᱱᱠᱩᱣᱟᱜ ᱠᱟᱛᱷᱟ ᱠᱚ ᱟᱫ ᱟᱠᱟᱫᱼᱟ, ᱥᱮ ᱟᱵᱚᱣᱟᱜ ᱠᱟᱛᱷᱟ ᱵᱚᱱ ᱟᱫ ᱠᱟᱜᱼᱟ, ᱵᱷᱟᱥᱟ ᱵᱚᱱ ᱟᱫ ᱠᱟᱜᱼᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱢᱮᱱᱠᱷᱟᱱ ᱟᱞᱮ ᱫᱚ, ᱟᱵᱚ ᱫᱚ ᱱᱟᱦᱟᱜ ᱵᱷᱟᱥᱟ ᱫᱚ ᱵᱟᱝᱵᱚᱱ ᱟᱫ ᱠᱟᱜᱼᱟ᱾ ᱟᱫ ᱟᱠᱟᱫ ᱠᱚ ᱩᱱᱠᱩ ᱡᱟᱦᱟᱸᱭ ᱠᱚ ᱨᱚᱲᱮᱫ ᱠᱟᱱ, ᱴᱷᱤᱠ ᱜᱮᱭᱟ᱾ ᱱᱩᱭ ᱥᱟᱢᱤᱭᱟᱞ ᱥᱚᱨᱮᱱ ᱥᱟᱶᱛᱮ ᱛᱤᱱᱟᱹᱜ ᱜᱟᱱ ᱜᱟᱸᱰᱨᱟ ᱛᱤᱡᱩ ᱠᱚ ᱫᱩᱲᱩᱵ ᱵᱟᱲᱟᱣ ᱠᱟᱱᱟ, ᱱᱩᱠᱩ ᱜᱮ ᱥᱟᱱᱛᱟᱞᱤ ᱵᱷᱟᱥᱟ ᱠᱚ ᱟᱫ ᱟᱠᱟᱫᱼᱟ ᱟᱨ ᱥᱟᱱᱛᱟᱞᱤ ᱞᱤᱯᱤ ᱵᱟᱝᱠᱚ ᱢᱟᱱᱟᱣᱮᱫ ᱠᱟᱱᱟ, ᱴᱷᱤᱠ ᱜᱮᱭᱟ᱾ ᱟᱯᱮ ᱟᱞᱚᱯᱮ ᱪᱤᱱᱛᱟᱹᱜᱼᱟ, ᱣᱮᱴᱤᱝ ᱨᱮ ᱛᱟᱦᱮᱱ ᱯᱮ, ᱟᱯᱮᱭᱟᱜ ᱩᱛᱛᱚᱨ, ᱱᱚᱣᱟ ᱡᱟᱦᱟᱸ ᱯᱮ ᱪᱮᱞᱮᱧᱡᱽ ᱯᱮ ᱫᱚᱦᱚ ᱠᱟᱜᱼᱟ, ᱟᱹᱰᱤ ᱩᱥᱟᱹᱨᱟ ᱜᱮᱯᱮ ᱧᱟᱢᱟ ᱱᱟᱦᱟᱜ, ᱴᱷᱤᱠ ᱜᱮᱭᱟ᱾ ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱪᱮᱫ ᱠᱟᱛᱷᱟ ᱠᱚ ᱢᱮᱱ ᱠᱟᱜᱼᱟ, ᱚᱱᱟ ᱵᱚᱱ ᱟᱸᱡᱚᱢ ᱯᱟᱹᱦᱤᱞ ᱠᱟᱜ ᱞᱮᱜᱮ᱾ ᱟᱫᱚ ᱱᱚᱰᱮ ᱩᱞᱴᱟᱹ ᱫᱚᱠᱚ ᱢᱮᱱᱫᱟ ᱵᱚᱞᱮ, ᱦᱟᱸ, ᱱᱚᱣᱟ ᱚᱞ ᱪᱤᱠᱤ ᱵᱚᱱ ᱞᱟᱹᱜᱩᱭᱟᱵᱚᱱ, ᱪᱤᱠᱟᱹᱭᱟᱵᱚᱱ᱾ ᱟᱨ ᱦᱮᱸ, ᱢᱤᱫᱴᱮᱡ ᱠᱟᱛᱷᱟ ᱟᱸᱡᱚᱢ ᱫᱚᱦᱚ ᱠᱟᱜ ᱯᱮ, ᱟᱨ ᱟᱢ ᱦᱚᱸ ᱟᱸᱡᱚᱢ ᱫᱚᱦᱚ ᱠᱟᱜ ᱢᱮ ᱜᱟᱸᱰᱨᱟ ᱛᱤᱡᱩ, ᱴᱷᱤᱠ ᱜᱮᱭᱟ, ᱪᱩᱛ ᱱᱟᱛᱷᱩ, ᱡᱮ ᱵᱚᱞᱮ ᱚᱞ ᱪᱤᱠᱤ ᱡᱟᱦᱟᱸ ᱞᱤᱯᱤ ᱠᱟᱱᱟ, ᱛᱤᱥ ᱨᱮᱦᱚᱸ ᱵᱟᱯᱮ ᱟᱴᱠᱟᱣ ᱫᱟᱲᱮᱭᱟᱜᱼᱟ ᱟᱨ ᱛᱤᱥ ᱨᱮᱦᱚᱸ ᱵᱟᱯᱮ ᱴᱟᱨᱦᱟᱣ ᱫᱟᱲᱮᱭᱟᱜᱼᱟ, ᱚᱱᱟ ᱫᱚ ᱩᱥᱟᱹᱨᱟ ᱜᱮ ᱞᱟᱹᱜᱩᱜᱼᱟ᱾ ᱟᱯᱮ ᱟᱞᱚᱯᱮ ᱦᱩᱫᱤᱥᱚᱜᱼᱟ ᱡᱮ ᱚᱱᱟ ᱫᱚᱞᱮ ᱦᱟᱹᱲᱩᱵ ᱴᱟᱨᱦᱟᱣᱟ ᱥᱮᱞᱮ ᱥᱟᱵ ᱥᱟᱢᱵᱲᱟᱣᱟ, ᱟᱞᱚᱯᱮ ᱠᱳᱥᱤᱥᱟ᱾ ᱟᱨ ᱵᱟᱯᱮ ᱫᱟᱲᱮᱭᱟᱜᱼᱟ ᱛᱚ ᱵᱷᱟᱹᱭ, ᱵᱟᱯᱮ ᱫᱟᱲᱮᱭᱟᱜᱼᱟ᱾ ᱟᱯᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱦᱤᱡᱩᱜᱚᱜ ᱯᱮ ᱟᱨ ᱦᱟᱹᱲᱩᱵ ᱨᱮᱱᱟᱜ ᱠᱩᱨᱩᱢᱩᱴᱩᱭ ᱯᱮ, ᱥᱟᱵ ᱨᱮᱱᱟᱜ ᱠᱩᱨᱩᱢᱩᱴᱩᱭ ᱯᱮ, ᱵᱟᱝᱯᱮ ᱫᱟᱲᱮᱭᱟᱜᱼᱟ᱾ ᱚᱱᱟ ᱟᱯᱮᱨᱮᱱ ᱦᱟᱲᱟᱢ ᱵᱟᱭ ᱦᱤᱡᱩᱜ ᱨᱮᱦᱚᱸ ᱚᱱᱟ ᱚᱞ ᱪᱤᱠᱤ ᱞᱤᱯᱤ ᱫᱚ ᱵᱟᱭ ᱴᱟᱨᱦᱟᱣ ᱫᱟᱲᱮᱭᱟᱜᱼᱟ᱾ ᱚᱱᱟ ᱩᱥᱟᱹᱨᱟ ᱜᱮ ᱞᱟᱹᱜᱩᱜᱼᱟ, ᱟᱯᱮᱭᱟᱜ ᱢᱮᱫ ᱥᱟᱢᱟᱝ ᱨᱮᱜᱮ ᱞᱟᱹᱜᱩᱜᱼᱟ, ᱴᱷᱤᱠ ᱜᱮᱭᱟ᱾ ᱪᱚᱞᱚ ᱮᱱᱠᱷᱟᱱ ᱜᱟᱛᱮ ᱠᱚ, ᱢᱩᱪᱟᱹᱫ ᱠᱟᱛᱷᱟ ᱵᱚᱱ ᱟᱸᱡᱚᱢ ᱞᱮᱛᱟᱭ ᱜᱮ ᱱᱩᱭ ᱪᱩᱛ ᱱᱟᱛᱷᱩᱣᱟᱜ᱾ ᱟᱨ ᱥᱟᱱᱛᱟᱞ ᱯᱟᱨᱜᱟᱱᱟ ᱨᱮᱦᱚᱸ ᱱᱚᱝᱠᱟᱱ ᱵᱩᱜᱲᱤ ᱵᱚᱱ ᱵᱮᱱᱟᱣ ᱠᱟᱱᱟ, ᱵᱚᱞᱮ ᱤᱱᱴᱟᱨᱱᱟᱞ ᱵᱩᱜᱲᱤ ᱵᱚᱱ ᱢᱮᱛᱟᱣ ᱠᱟᱱᱟ᱾ ᱦᱚᱲ ᱫᱚ ᱟᱞᱚᱢ ᱪᱮᱫ ᱟᱠᱚᱣᱟ ᱡᱮ ᱵᱚᱞᱮ ᱚᱠᱚᱭ ᱠᱟᱱᱟᱭ ᱥᱟᱱᱛᱟᱞ, ᱚᱠᱚᱭ ᱠᱟᱱᱟᱭ ᱵᱩᱜᱲᱤ᱾ ᱟᱢ ᱤᱝᱨᱮᱡᱽ ᱮᱢ ᱵᱮᱱᱟᱣ ᱠᱟᱱᱟ, ᱛᱚ ᱵᱮᱱᱟᱣ ᱨᱮᱜᱮ ᱛᱟᱦᱮᱱ ᱢᱮ᱾ ᱛᱚ ᱥᱟᱱᱛᱟᱞ ᱥᱮᱫ ᱫᱚ ᱟᱞᱚᱢ ᱠᱚᱭᱚᱜᱟ᱾ ᱥᱟᱱᱛᱟᱞ ᱪᱮᱫ ᱠᱚ ᱞᱟᱹᱜᱩᱭᱟ, ᱪᱮᱫ ᱵᱟᱠᱚ ᱞᱟᱹᱜᱩᱭᱟ, ᱪᱮᱫ ᱠᱚ ᱟᱹᱜᱩᱭᱟ, ᱟᱨ ᱥᱟᱱᱛᱟᱞᱟᱜ ᱡᱩᱲᱩ ᱡᱟᱦᱟᱸ ᱠᱟᱱᱟ, ᱥᱟᱱᱛᱟᱞᱟᱜ ᱡᱩᱲᱩ ᱡᱚᱢ ᱫᱚ ᱟᱞᱚᱢ ᱪᱮᱥᱴᱟᱭᱟ, ᱟᱞᱚᱢ ᱠᱳᱥᱤᱥᱟ᱾ ᱟᱨ ᱵᱟᱝᱠᱷᱟᱡ ᱟᱜᱼᱥᱟᱨ ᱛᱮ ᱟᱢᱟᱜ ᱮᱢᱚᱱ ᱡᱟᱭᱜᱟ ᱨᱮᱞᱮ ᱛᱩᱧ ᱢᱮᱭᱟ, ᱮᱢᱚᱱ ᱡᱟᱭᱜᱟ ᱨᱮᱞᱮ ᱛᱩᱧ ᱢᱮᱭᱟ, ᱦᱟᱥᱯᱟᱛᱟᱞ ᱨᱮ ᱥᱟᱨᱡᱟᱨᱤ ᱠᱟᱛᱮ ᱦᱚᱸ ᱵᱟᱢ ᱵᱮᱥᱚᱜᱚᱜᱼᱟ, ᱴᱷᱤᱠ ᱜᱮᱭᱟ? ᱵᱩᱜᱲᱤ ᱢᱟ ᱩᱱᱠᱩ ᱠᱟᱱ ᱜᱮᱭᱟ ᱠᱚ, ᱢᱮᱱᱠᱷᱟᱱ ᱤᱱᱴᱟᱨᱱᱟᱞ ᱵᱩᱜᱲᱤᱭᱟᱜ ᱥᱟᱯᱳᱨᱴ ᱨᱮ ᱚᱠᱚᱭ ᱦᱮᱱᱟᱜ ᱠᱚᱣᱟ? ᱩᱱᱠᱩ ᱠᱷᱩᱫ ᱩᱱᱠᱩ ᱵᱩᱜᱲᱤ ᱠᱚ ᱵᱮᱱᱟᱣ ᱦᱚᱪᱚᱜ ᱠᱟᱱ ᱛᱟᱵᱚᱱᱟ᱾ ᱟᱫᱚ ᱱᱩᱠᱩ ᱫᱚ ᱱᱤᱛ ᱫᱚ ᱟᱵᱚ ᱵᱚᱱ ᱨᱟᱸᱜᱟᱣ ᱡᱟᱣᱨᱟ ᱠᱟᱱᱟ, ᱩᱱᱠᱩ ᱫᱚ ᱜᱩᱰᱩ ᱞᱮᱠᱟ ᱵᱚᱱ ᱚᱜ ᱧᱤᱨ ᱠᱚᱜᱮ ᱱᱩᱠᱩ ᱫᱚ᱾ ᱱᱩᱭ ᱪᱩᱛ ᱱᱟᱹᱛᱷᱩᱣᱟᱜ ᱠᱟᱛᱷᱟ ᱵᱚᱱ ᱟᱸᱡᱚᱢ ᱠᱮᱫᱟ ᱡᱮ ᱵᱚᱞᱮ ᱩᱱᱤ ᱢᱮᱱᱫᱟ ᱪᱮᱫ, ᱡᱮ ᱵᱚᱞᱮ ᱟᱵᱚ ᱫᱚ ᱡᱮ ᱵᱚᱞᱮ ᱚᱜ ᱧᱤᱨ ᱵᱚᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱚᱠᱟ ᱛᱷᱟᱹᱨᱤ ᱨᱮ ᱡᱚᱢ ᱮᱫᱟ, ᱚᱱᱟ ᱛᱷᱟᱹᱨᱤ ᱨᱮᱜᱮ ᱤᱡ ᱮᱫᱟ, ᱟᱨ ᱚᱱᱟ ᱤᱡ ᱜᱮ ᱱᱟᱦᱟᱜ ᱮ ᱡᱚᱢ ᱮᱫᱟ᱾ ᱠᱟᱛᱷᱟ ᱯᱮ ᱵᱩᱡᱷᱟᱹᱣ ᱮᱫᱟ? ᱥᱟᱱᱛᱟᱞ ᱯᱟᱨᱜᱟᱱᱟ ᱨᱮ ᱛᱟᱦᱮᱸ ᱠᱟᱛᱮ, ᱥᱟᱱᱛᱟᱞ ᱯᱟᱨᱜᱟᱱᱟ ᱞᱮᱠᱟᱱ ᱫᱤᱥᱚᱢ ᱨᱮ ᱛᱟᱦᱮᱸ ᱠᱟᱛᱮ, ᱦᱟᱨᱟ ᱠᱟᱛᱮ, ᱵᱩᱨᱩ ᱠᱟᱛᱮ ᱱᱟᱦᱟᱜ ᱤᱝᱨᱮᱡᱟᱜ ᱤᱡ ᱮ ᱜᱮᱢᱮᱨ ᱵᱟᱲᱟᱭᱮᱫᱟ᱾ ᱴᱷᱤᱠ ᱜᱮᱭᱟ, ᱱᱩᱭ ᱡᱟᱦᱟᱸ ᱞᱮᱠᱟ ᱠᱟᱛᱷᱟ ᱵᱟᱛᱨᱟ ᱟᱸᱡᱚᱢ ᱠᱮᱫ ᱛᱟᱭᱟ ᱡᱮ ᱵᱚᱞᱮ ᱚᱜ ᱧᱤᱨ ᱵᱚᱱᱟ, ᱛᱚ ᱥᱟᱱᱛᱟᱞ ᱯᱟᱨᱜᱟᱱᱟ ᱫᱚ ᱪᱮᱫ ᱟᱢ ᱵᱟᱵᱟ ᱮᱢ ᱧᱟᱢ ᱠᱮᱫᱟ? ᱟᱭᱥᱮ ᱥᱚᱵᱚᱜ ᱞᱮ ᱥᱚᱵᱚᱜ ᱢᱮᱭᱟ, ᱟᱭᱥᱮ ᱥᱚᱵᱚᱜ ᱞᱮ ᱥᱚᱵᱚᱜ ᱢᱮᱭᱟ, ᱫᱟᱹᱲ ᱨᱮᱱᱟᱜ ᱫᱤᱥᱟᱹ ᱵᱟᱢ ᱧᱟᱢᱟ᱾ ᱥᱮ ᱟᱢᱨᱮᱱ ᱛᱤᱱᱟᱹᱜ ᱩᱱᱠᱩ ᱪᱮᱞᱟ ᱪᱟᱢᱩᱱᱰᱟ ᱢᱮᱱᱟᱜ ᱠᱚᱣᱟ, ᱟᱹᱜᱩ ᱠᱟᱜ ᱠᱚᱣᱟᱢ, ᱥᱮ ᱫᱟᱹᱲ ᱨᱮᱱᱟᱜ ᱫᱤᱥᱟᱹ ᱵᱟᱠᱚ ᱧᱟᱢᱟ᱾ ᱵᱩᱡᱷᱟᱹᱣ ᱫᱟᱢ? ᱥᱟᱱᱛᱟᱞ ᱯᱟᱨᱜᱟᱱᱟ ᱚᱜ ᱧᱤᱨ ᱠᱚᱣᱟ, ᱥᱟᱱᱛᱟᱞ ᱯᱟᱨᱜᱟᱱᱟ ᱨᱮᱜᱮᱢ ᱦᱟᱨᱟᱭᱮᱱᱟ ᱟᱨ ᱥᱟᱱᱛᱟᱞ ᱯᱟᱨᱜᱟᱱᱟ ᱜᱮ ᱱᱚᱝᱠᱟᱢ ᱢᱮᱛᱟᱭᱟ? ᱥᱮ ᱥᱟᱞᱟ ᱪᱩᱛ ᱢᱟᱹᱛᱷᱩ ᱠᱟᱱᱟᱭᱟᱢ᱾ ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱱᱚᱣᱟ ᱧᱮᱞ ᱠᱟᱛᱮ ᱡᱟᱦᱟᱸ ᱚᱯᱤᱱᱤᱭᱚᱱ ᱟᱯᱮᱭᱟᱜ ᱛᱟᱦᱮᱱᱟ, ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾